ᱚᱠᱚᱭ ᱠᱚᱠᱚ ᱪᱤᱦᱤᱞ ᱠᱮᱫᱟ, ᱚᱠᱚᱭ ᱠᱚᱠᱚ ᱪᱟᱹᱣᱰᱟᱹᱞ ᱠᱮᱫ, ᱚᱠᱚᱭ ᱠᱚᱠᱚ ᱡᱚᱨᱟ ᱞᱟᱹᱦᱤ ᱠᱮᱫ ᱜᱚ ᱱᱟᱭᱚ, ᱚᱠᱚᱭ ᱠᱚᱠᱚ ᱡᱚᱲᱟ ᱨᱟᱹᱦᱤ ᱠᱮᱫ᱾ ᱱᱟᱭᱠᱮ ᱦᱟᱲᱟᱢ ᱪᱤᱞ ᱠᱮᱫᱟ, ᱯᱨᱟᱱᱤ ᱠᱚᱠᱚ ᱪᱟᱹᱣᱰᱟᱹᱞ ᱠᱮᱫ᱾ ᱱᱟᱭᱠᱮ ᱦᱟᱲᱟᱢ ᱪᱤᱞ ᱠᱮᱫᱟ, ᱯᱨᱟᱱᱤ ᱠᱚᱠᱚ ᱪᱟᱹᱣᱰᱟᱹᱞ ᱠᱮᱫ᱾ ᱡᱚᱜᱽ ᱢᱟᱹᱡᱷᱤ, ᱡᱚᱜᱽ ᱢᱟᱹᱡᱷᱤ ᱡᱚᱲᱟ ᱨᱟᱹᱦᱤ ᱠᱮᱫ ᱜᱚ ᱱᱟᱭᱚ, ᱡᱚᱜᱽ ᱢᱟᱹᱡᱷᱤ, ᱡᱚᱜᱽ ᱢᱟᱹᱡᱷᱤ ᱡᱚᱲᱟ ᱨᱟᱹᱦᱤ ᱠᱮᱫ᱾ ᱥᱟᱱᱟᱢ ᱠᱚ ᱡᱚᱦᱟᱨ, ᱤᱧ ᱞᱮᱵᱮᱱᱫᱟᱨ ᱥᱚᱨᱮᱱ, ᱟᱨ ᱟᱯᱮ ᱯᱮ ᱧᱮᱞ ᱮᱫᱟ ᱤᱭᱩᱴᱤᱭᱩᱵᱽ ᱨᱮ ᱞᱮᱵᱮᱱᱫᱟᱨ ᱥᱚᱨᱮᱱ ᱚᱯᱷᱤᱥᱤᱭᱟᱞ, ᱟᱨ ᱥᱚᱸᱜᱮ ᱛᱮᱯᱮ ᱧᱮᱞ ᱮᱫᱟ ᱚᱱᱛᱚᱨ ᱟᱹᱨᱥᱤ ᱤᱭᱩᱴᱤᱭᱩᱵᱽ ᱪᱮᱱᱮᱞ, ᱟᱨ ᱯᱷᱮᱥᱵᱩᱠ ᱨᱮᱯᱮ ᱧᱮᱞᱮᱫ ᱠᱟᱱ ᱠᱷᱟᱡ ᱡᱩᱫᱤ, ᱛᱚ ᱟᱯᱮ ᱯᱮ ᱧᱮᱞ ᱮᱫᱟ ᱥᱚᱨᱮᱱ ᱮᱠᱥᱯᱨᱮᱥ᱾ ᱟᱨ ᱛᱚᱵᱮ ᱥᱟᱱᱟᱢ ᱧᱮᱧᱮᱞᱤᱭᱟᱹ ᱠᱚ, ᱟᱨ ᱵᱟᱰᱟᱭ ᱦᱚᱪᱚ ᱵᱚᱱᱟᱹᱧ, ᱟᱨ ᱛᱮᱦᱮᱧ ᱤᱧ ᱢᱤᱱᱟᱹᱧᱟ ᱱᱚᱣᱟ ᱯᱩᱞᱤᱥ ᱞᱟᱭᱤᱱ ᱜᱚᱰᱰᱟ ᱨᱮ, ᱟᱨ ᱱᱚᱰᱮ ᱢᱤᱫ ᱟᱵᱚᱨᱮᱱ ᱦᱟᱣᱟᱞᱫᱟᱨ ᱧᱟᱢ ᱟᱠᱟᱫᱮᱭᱟ, ᱟᱨ ᱱᱩᱭᱟᱜ ᱩᱯᱨᱩᱢ ᱵᱚᱱ ᱵᱟᱰᱟᱭᱟ᱾ ᱟᱨ ᱛᱮᱦᱮᱧ ᱫᱚ ᱟᱨ ᱱᱚᱰᱮ ᱥᱚᱨᱦᱟᱭ ᱦᱩᱭᱩᱜ ᱠᱟᱱᱟ, ᱟᱨ ᱥᱚᱨᱦᱟᱭ ᱨᱮᱭᱟᱜ ᱚᱠᱟ 5 ᱫᱤᱱ ᱨᱮᱭᱟᱜ ᱱᱚᱜᱼᱚᱭ ᱵᱚᱱ ᱠᱟᱹᱢᱤ ᱦᱚᱨᱟ ᱠᱟᱱ, ᱱᱚᱣᱟ ᱱᱟᱠᱷᱟ ᱫᱚ ᱟᱨ ᱱᱚᱜᱼᱚᱭ ᱱᱚᱣᱟᱴᱟᱜ ᱤᱭᱟᱹ ᱡᱩᱫᱟᱹ ᱡᱩᱫᱟᱹ ᱛᱮ 5 ᱫᱤᱱ ᱨᱮᱭᱟᱜ ᱠᱟᱹᱢᱤ ᱦᱚᱨᱟ ᱢᱮᱱᱟᱜᱼᱟ, ᱟᱞᱟᱜᱽ ᱟᱞᱟᱜᱽ ᱠᱟᱹᱢᱤ ᱦᱚᱨᱟ ᱢᱮᱱᱟᱜᱼᱟ᱾ ᱟᱫᱚ ᱚᱱᱟ ᱯᱨᱚᱛᱮᱠ ᱫᱤᱱ ᱨᱮ ᱟᱫᱚ ᱪᱤᱠᱟᱹᱭᱱᱟ? ᱢᱤᱢᱤᱫ ᱦᱤᱡᱩᱜ ᱢᱮ, ᱦᱮᱡ ᱜᱚᱫᱚᱜ ᱢᱮ ᱟᱨ ᱥᱮᱨᱮᱧ ᱦᱚᱸ ᱡᱩᱫᱟᱹ ᱡᱩᱫᱟᱹ ᱢᱮᱱᱟᱜ ᱛᱟᱵᱚᱱᱟ᱾ ᱟᱫᱚ ᱯᱨᱚᱛᱮᱠ ᱫᱤᱱ ᱨᱮᱭᱟᱜ ᱥᱮᱨᱮᱧ ᱟᱨ ᱱᱩᱭ ᱴᱷᱮᱱ ᱠᱷᱚᱱ ᱵᱚᱱ ᱵᱟᱰᱟᱭᱟ, ᱚᱱᱟ ᱦᱚᱸ ᱠᱷᱟᱴᱚ ᱛᱮ᱾ ᱟᱫᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ᱾ ᱡᱟᱦᱟᱸᱭ ᱡᱩᱫᱤ ᱱᱚᱣᱟ ᱪᱮᱱᱮᱞ ᱨᱮ ᱱᱟᱣᱟ ᱜᱮᱭᱟ ᱯᱮ, ᱛᱚ ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱜᱷᱟᱱᱴᱤ ᱪᱤᱱᱦᱟᱹ ᱫᱟᱵᱟᱣ ᱯᱮ ᱟᱨ ᱚᱞ ᱨᱮ ᱥᱤᱞᱮᱠᱴ ᱯᱮ, ᱛᱟᱠᱤ ᱡᱚᱛᱚ ᱠᱷᱚᱱ ᱞᱟᱦᱟ ᱨᱮ ᱱᱚᱜᱼᱚ ᱱᱚᱝᱠᱟ ᱜᱮ ᱢᱚᱡᱽ ᱢᱚᱡᱽ ᱵᱷᱤᱰᱤᱭᱳ ᱨᱮᱭᱟᱜ ᱱᱳᱴᱤᱯᱷᱤᱠᱮᱥᱚᱱ ᱟᱯᱮ ᱯᱮ ᱧᱟᱢ ᱫᱟᱲᱮᱭᱟᱜ ᱢᱟ᱾ ᱛᱚ ᱡᱚᱛᱚ ᱠᱷᱚᱱ ᱯᱟᱹᱦᱤᱞ ᱨᱮ ᱢᱟ ᱡᱚᱦᱟᱨ ᱫᱟ, ᱢᱟ ᱟᱢᱟᱜ ᱩᱯᱨᱩᱢ ᱞᱟᱹᱭ ᱛᱟᱞᱟᱝ ᱢᱮ᱾ ᱤᱧ ᱫᱚ ᱦᱟᱸᱜ ᱥᱤᱵ ᱪᱚᱨᱚᱱ ᱥᱚᱨᱮᱱ᱾ ᱟᱨ ᱯᱟᱹᱠᱩᱲ ᱡᱮᱞᱟ᱾ ᱟᱫᱚ ᱱᱚᱰᱮ ᱢᱟ ᱦᱟᱸᱜ ᱱᱚᱜᱼᱚᱭ ᱟᱞᱮ ᱮᱱᱛᱮ ᱯᱩᱞᱤᱥ ᱰᱤᱯᱟᱨᱴᱢᱮᱱᱴ᱾ ᱟᱫᱚ ᱱᱚᱜᱼᱚᱭ ᱱᱚᱰᱮ ᱠᱟᱱᱟ ᱯᱩᱞᱤᱥ ᱞᱟᱭᱤᱱ ᱨᱮᱯᱮ ᱥᱚᱨᱦᱟᱭᱚᱜ ᱠᱟᱱ, ᱟᱫᱚ ᱮᱱᱛᱮ ᱟᱢ ᱢᱟ ᱢᱤᱫ ᱱᱟᱭᱠᱮ ᱵᱟᱵᱟ ᱦᱚᱸ ᱠᱟᱱᱟᱢ, ᱟᱨ ᱥᱮ ᱮᱱᱛᱮ ᱚᱠᱟ ᱮᱱᱛᱮ ᱟᱵᱚᱣᱟᱜ ᱥᱚᱨᱦᱟᱭ ᱯᱚᱨᱚᱵᱽ ᱠᱟᱱ, ᱯᱨᱚᱛᱮᱠ ᱫᱤᱱ ᱨᱮᱭᱟᱜ ᱠᱟᱹᱢᱤ ᱦᱚᱨᱟ ᱡᱩᱫᱟᱹ ᱡᱩᱫᱟᱹ ᱜᱮᱭᱟ, ᱭᱟᱱᱤ ᱢᱚᱬᱮ ᱫᱤᱱ ᱡᱚ ᱥᱚᱦᱨᱟᱭ ᱦᱩᱭᱩᱜ ᱠᱟᱱ ᱛᱟᱵᱚᱱᱟ, ᱟᱨ ᱯᱨᱚᱛᱮᱠ ᱫᱤᱱ ᱨᱮᱭᱟᱜ ᱠᱟᱹᱢᱤ ᱦᱚᱨᱟ ᱡᱩᱫᱟᱹ ᱡᱩᱫᱟᱹ ᱜᱮᱭᱟ᱾ ᱟᱫᱚ ᱚᱱᱟ ᱯᱨᱚᱛᱮᱠ ᱫᱤᱱ ᱨᱮᱭᱟᱜ ᱚᱱᱟ ᱥᱮᱨᱮᱧ ᱠᱚᱦᱚᱸ ᱯᱟᱥᱮᱡ ᱡᱩᱫᱟᱹ ᱡᱩᱫᱟᱹ ᱜᱮ ᱢᱮᱱᱟᱜ ᱛᱟᱵᱚᱱᱟ᱾ ᱦᱮᱸ, ᱚᱱᱟ ᱫᱚ ᱡᱩᱫᱟᱹ ᱡᱩᱫᱟᱹ ᱜᱮ ᱢᱮᱱᱟᱜᱼᱟ᱾ ᱟᱫᱚ ᱚᱱᱟ ᱯᱨᱚᱛᱮᱠ ᱫᱤᱱ ᱨᱮᱭᱟᱜ ᱥᱮᱨᱮᱧ ᱟᱢ ᱠᱷᱟᱴᱚ ᱛᱮ ᱞᱟᱹᱭ ᱟᱸᱡᱚᱢ ᱵᱚᱱ ᱢᱮ ᱟᱢᱟᱜ ᱢᱚᱪᱟ ᱛᱮ ᱵᱚᱞᱮ᱾ ᱦᱮᱸ᱾ ᱢᱟ ᱟᱫᱚ᱾ ᱟᱫᱚ ᱯᱨᱚᱛᱷᱚᱢ ᱫᱤᱱ ᱫᱚ ᱦᱟᱸᱜ ᱚᱠᱟ ᱫᱚ ᱠᱚ ᱜᱚᱴ ᱴᱟᱺᱰᱤ ᱠᱷᱚᱡ ᱠᱚ ᱨᱩᱣᱟᱹᱲ ᱦᱮᱡ ᱮᱱ᱾ ᱟᱫᱚ ᱤᱱ ᱦᱤᱞᱳᱜ ᱫᱚ ᱦᱟᱸᱜ ᱚᱠᱟ ᱫᱚ ᱩᱢ ᱥᱮᱨᱮᱧ᱾ ᱟᱫᱚ ᱛᱚᱵᱮ ᱱᱚᱣᱟ ᱜᱮ ᱦᱟᱸᱜ ᱥᱟᱱᱟᱢ ᱫᱤᱥᱚᱢ ᱵᱚᱭᱦᱟ ᱠᱚ ᱛᱮᱦᱮᱧ ᱫᱚ ᱟᱪᱪᱷᱟ ᱵᱚᱱ ᱞᱟᱹᱭ ᱠᱚᱣᱟ ᱪᱮᱫ ᱞᱮᱠᱟ ᱠᱚ ᱩᱢ ᱟᱨ ᱠᱚ ᱥᱮᱨᱮᱧᱮᱫ ᱠᱟᱱᱟ᱾ ᱟᱫᱚ ᱛᱚᱵᱮᱧ ᱮᱦᱚᱵ ᱫᱟ᱾ ᱦᱮᱸ ᱢᱟ᱾ ᱱᱟᱭᱠᱮ ᱵᱟᱵᱟ, ᱢᱟᱹᱡᱷᱤ ᱵᱟᱵᱟ, ᱱᱩᱱᱟᱹᱜ ᱠᱤᱱ ᱯᱚᱠᱷᱚᱨᱤ ᱨᱮ᱾ ᱱᱟᱭᱠᱮ ᱵᱟᱵᱟ, ᱢᱟᱹᱡᱷᱤ ᱵᱟᱵᱟ, ᱱᱩᱱᱟᱹᱜ ᱠᱤᱱ ᱯᱚᱠᱷᱚᱨᱤ ᱨᱮ᱾ ᱛᱮᱦᱮᱧ ᱫᱚᱠᱤᱱ ᱫᱮᱣᱟ ᱫᱷᱚᱨᱚᱢ ᱡᱟᱦᱮᱨ ᱢᱟ ᱜᱚᱲ ᱴᱟᱺᱰᱤ ᱨᱮ ᱜᱚᱱᱟᱭᱚ᱾ ᱛᱮᱦᱮᱧ ᱫᱚᱠᱤᱱ ᱫᱮᱣᱟ ᱫᱷᱚᱨᱚᱢ ᱡᱟᱦᱮᱨ ᱢᱟ ᱜᱚᱲ ᱴᱟᱺᱰᱤ ᱨᱮ᱾ ᱱᱟᱞᱟᱝ ᱦᱚᱱᱟ ᱢᱟᱹᱭᱱᱟ ᱢᱟᱹᱭᱱᱩ ᱢᱟᱞᱟᱝ ᱨᱚᱛ ᱵᱚᱫᱚᱞ ᱯᱚᱠᱷᱚᱨᱤ᱾ ᱱᱟᱞᱟᱝ ᱦᱚᱱᱟ ᱢᱟᱹᱭᱱᱟ ᱢᱟᱹᱭᱱᱩ ᱢᱟᱞᱟᱝ ᱨᱚᱛ ᱵᱚᱫᱚᱞ ᱯᱚᱠᱷᱚᱨᱤ᱾ ᱦᱟᱹᱛᱤ ᱞᱮᱠᱟᱱ ᱯᱚᱨᱚᱵᱽ ᱫᱚᱭᱞᱟᱝ ᱱᱟᱛᱟᱝ ᱱᱟᱫᱮ, ᱦᱟᱹᱛᱤ ᱞᱮᱠᱟᱱ ᱯᱚᱨᱚᱵᱽ ᱫᱚᱭᱞᱟᱝ ᱱᱟᱛᱟᱝ ᱱᱟᱫᱮ ᱨᱮ᱾ ᱟᱫᱚ ᱦᱟᱸᱜ ᱟᱨᱦᱚᱸ ᱚᱸᱰᱮ ᱦᱟᱸᱜ ᱛᱷᱚᱲᱟ ᱡᱷᱟᱹᱞ ᱧᱚᱜ ᱪᱟᱞᱟᱜᱼᱟ᱾ ᱟᱫᱚ ᱟᱪᱪᱷᱟ, ᱟᱫᱚ ᱱᱚᱣᱟ ᱫᱚ ᱩᱢ ᱦᱤᱞᱳᱜ ᱨᱮᱭᱟᱜ ᱥᱮᱨᱮᱧ ᱠᱟᱱᱟ? ᱦᱮᱸ, ᱩᱢ ᱦᱤᱞᱳᱜ ᱨᱮᱭᱟᱜ ᱜᱮ᱾ ᱟᱫᱚ ᱩᱢ ᱦᱤᱞᱳᱜ ᱠᱮ ᱵᱟᱫ ᱫᱚ ᱫᱚᱥᱟᱨ ᱦᱤᱞᱳᱜ ᱫᱚ ᱮᱱᱛᱮ ᱵᱚᱸᱜᱟᱜ ᱢᱟᱦᱟ ᱠᱚ ᱢᱮᱛᱟᱜ ᱠᱟᱱᱟ, ᱦᱟᱸ? ᱦᱮᱸ, ᱦᱮᱸ, ᱟᱫᱚ ᱢᱟ ᱚᱱᱟ ᱵᱚᱸᱜᱟᱜ ᱢᱟᱦᱟ ᱨᱮᱭᱟᱜ ᱦᱚᱸ ᱛᱷᱚᱲᱟ ᱜᱟᱱ᱾ ᱟᱪᱪᱷᱟ, ᱛᱚᱵᱮ ᱛᱮᱦᱮᱧ ᱢᱟ ᱱᱚᱣᱟ ᱚᱠᱟ ᱵᱚᱱ ᱟᱸᱡᱚᱢ ᱠᱮᱫ, ᱱᱚᱣᱟ ᱢᱟ ᱩᱢ ᱦᱤᱞᱳᱜ ᱨᱮᱭᱟᱜ᱾ ᱟᱫᱚ ᱜᱟᱯᱟ ᱢᱟ ᱦᱟᱸᱜ ᱵᱚᱸᱜᱟ ᱢᱟᱦᱟ, ᱟᱫᱚ ᱠᱚ ᱵᱚᱸᱜᱟ ᱵᱩᱨᱩᱜᱼᱟ ᱟᱨ ᱜᱮᱡ ᱜᱩᱨᱤᱡᱟᱠᱚ᱾ ᱟᱫᱚ ᱵᱚᱸᱜᱟ ᱢᱟᱦᱟ ᱨᱮᱭᱟᱜ ᱥᱮᱨᱮᱧ ᱫᱚ ᱦᱟᱸᱜ ᱟᱫᱚ ᱱᱚᱜᱼᱚ ᱱᱚᱝᱠᱟ ᱠᱟᱱᱟ᱾ ᱦᱚᱞᱟ ᱫᱚᱞᱮ ᱱᱩᱢᱮᱱᱟ ᱫᱚᱞ ᱵᱟᱫᱚᱞ ᱯᱩᱠᱷᱩᱨᱤ ᱨᱮ ᱜᱚᱧᱩ ᱜᱚ, ᱦᱚᱞᱟ ᱫᱚᱞᱮ ᱱᱩᱢᱮᱱᱟ ᱫᱚᱞ ᱵᱟᱫᱚᱞ ᱯᱩᱠᱷᱩᱨᱤ ᱨᱮ ᱱᱟᱭᱚ ᱜᱚ, ᱛᱤᱦᱤᱧ ᱫᱚᱞᱮ ᱵᱚᱸᱜᱟ ᱫᱟᱨᱟ ᱦᱟᱨᱟ ᱪᱟᱛᱚᱢ ᱱᱚᱲᱟ ᱨᱮ ᱜᱚ ᱱᱟᱭᱚ, ᱛᱤᱦᱤᱧ ᱫᱚᱞᱮ ᱵᱚᱸᱜᱟ ᱫᱟᱨᱟ ᱦᱟᱨᱟ ᱪᱟᱛᱚᱢ ᱱᱚᱲᱟ ᱨᱮ᱾ ᱦᱚᱸ ᱱᱚᱝᱠᱟ ᱦᱟᱸᱜ ᱱᱚᱣᱟ᱾ ᱟᱫᱚ ᱮᱱᱛᱮ ᱱᱚᱣᱟ ᱨᱮ ᱠᱟᱛᱷᱟᱢ ᱡᱮᱨᱮᱲ ᱤᱫᱤ ᱠᱷᱟᱱ ᱢᱟ ᱮᱱᱛᱮ ᱟᱹᱰᱤ ᱡᱤᱞᱤᱧ ᱜᱮ ᱱᱚᱣᱟ ᱢᱟ ᱢᱚᱡᱽ ᱢᱮᱱᱟᱜᱼᱟ᱾ ᱜᱮᱡ ᱟᱠᱚ, ᱜᱩᱨᱤᱡ ᱟᱠᱚ, ᱚᱠᱚᱭ ᱫᱚ ᱦᱟᱸᱜ, ᱚᱠᱚᱭ ᱠᱚᱠᱚ ᱵᱚᱸᱜᱟᱜ ᱠᱟᱱᱟ, ᱚᱠᱚᱭ ᱠᱚᱠᱚ ᱟᱜᱟ ᱯᱩᱡᱟᱹᱜ ᱠᱟᱱ, ᱟᱫᱚ ᱚᱸᱰᱮ ᱫᱚ ᱧᱩᱢ ᱦᱩᱭᱩᱜᱼᱟ ᱦᱟᱸᱜ᱾ ᱟᱨ ᱤᱥᱠᱮ ᱵᱟᱫ ᱚᱱᱟ ᱵᱚᱸᱜᱟ ᱢᱟᱦᱟ ᱠᱮ ᱵᱟᱫ ᱫᱚ ᱛᱮᱥᱟᱨ ᱫᱚᱠᱚ ᱢᱮᱛᱟᱜ ᱠᱟᱱᱟ ᱠᱷᱩᱱᱴᱟᱹᱣ, ᱵᱟᱝ? ᱦᱮᱸ᱾ ᱦᱮᱸ᱾ ᱟᱫᱚ ᱠᱷᱩᱱᱴᱟᱹᱣ ᱨᱮᱫᱚ ᱦᱟᱸᱜ ᱟᱹᱰᱤ ᱞᱟᱹᱴᱩ ᱜᱮ ᱟᱨ ᱟᱭᱢᱟ ᱥᱮᱨᱮᱧ ᱜᱮ ᱢᱮᱱᱟᱜᱼᱟ᱾ ᱦᱮᱸ᱾ ᱟᱨ ᱱᱤᱛ ᱠᱟᱛᱮ ᱢᱟᱵᱚᱱ ᱧᱮᱞᱮᱫ ᱠᱟᱱ ᱜᱮ ᱮᱠᱮᱱ ᱫᱩᱞᱟᱹᱲ ᱜᱟᱛᱮ᱾ ᱟᱨ ᱥᱮᱫᱟᱭ ᱜᱟᱛᱮ᱾ ᱦᱮᱸ, ᱟᱨ ᱥᱮᱫᱟᱭ ᱜᱟᱛᱮ᱾ ᱟᱫᱚ ᱤᱧᱟᱹᱜ ᱥᱮᱨᱮᱧ ᱥᱮ ᱟᱨ ᱤᱧᱟᱹᱜ ᱠᱟᱛᱷᱟ ᱨᱮᱫᱚ ᱦᱟᱸᱜ ᱫᱩᱞᱟᱹᱲ ᱜᱟᱛᱮ ᱟᱨ ᱫᱩᱞᱟᱹᱲ ᱦᱚᱸ ᱢᱮᱱᱟᱜ ᱫᱚ ᱢᱮᱱᱟᱜ ᱜᱮᱭᱟ᱾ ᱦᱮᱸ᱾ ᱟᱫᱚ ᱜᱚᱜᱚ ᱵᱟᱵᱟ ᱟᱨ ᱵᱚᱭᱦᱟ ᱢᱤᱥᱨᱟ ᱠᱚ ᱛᱟᱞᱟᱨᱮ ᱚᱠᱟᱴᱟᱜ ᱫᱚ ᱥᱮᱨᱮᱧ ᱫᱚ ᱠᱚ ᱢᱮᱱᱟ ᱡᱚᱠᱷᱟᱜᱼᱟ ᱥᱮ ᱩᱱᱠᱩ ᱛᱟᱞᱟᱨᱮᱢ ᱥᱮᱨᱮᱧ ᱫᱟᱲᱮᱭᱟᱜ᱾ ᱟᱫᱚ ᱤᱧᱟᱹᱜ ᱫᱚ ᱦᱟᱸᱜ ᱜᱚᱜᱚ ᱵᱟᱵᱟ ᱟᱨ ᱵᱚᱭᱦᱟ ᱢᱤᱥᱨᱟ ᱠᱚ ᱛᱟᱞᱟ ᱨᱮᱭᱟᱜ ᱜᱮ ᱥᱮᱨᱮᱧ ᱫᱚ ᱢᱮᱱᱟᱜᱼᱟ, ᱫᱩᱞᱟᱹᱲ ᱨᱮᱭᱟᱜ ᱫᱚ ᱵᱟᱝ᱾ ᱟᱫᱚ ᱚᱱᱟ ᱫᱩᱞᱟᱹᱲ ᱥᱮᱨᱮᱧ ᱦᱚᱸ ᱢᱮᱱᱟᱜ ᱜᱮᱛᱤᱧᱟ᱾ ᱟᱫᱚ ᱟᱪᱪᱷᱟ, ᱛᱤᱦᱤᱧ ᱫᱚ ᱠᱷᱩᱱᱴᱟᱹᱣ, ᱛᱮᱥᱟᱨ ᱫᱤᱱ ᱠᱟᱱᱟ᱾ ᱠᱷᱩᱱᱴᱟᱹᱣ᱾ ᱦᱮᱸ, ᱟᱫᱚ ᱛᱤᱱᱨᱮ ᱩᱱᱤ ᱜᱟᱹᱭ ᱦᱟᱸᱜ ᱠᱚ ᱠᱷᱩᱱᱴᱟᱹᱣ ᱫᱮᱭᱟ, ᱰᱟᱝᱨᱟ, ᱟᱫᱚ ᱠᱚ ᱵᱤᱫ ᱟᱠᱟᱫ᱾ ᱟᱫᱚ ᱜᱟᱹᱭ ᱠᱚ ᱠᱷᱩᱱᱴᱟᱹᱣ ᱠᱚᱣᱟ ᱥᱮ ᱰᱟᱝᱨᱟ? ᱵᱟᱝ, ᱰᱟᱝᱨᱟ, ᱰᱟᱝᱨᱟ᱾ ᱦᱚᱸ᱾ ᱟᱫᱚ ᱧᱮᱞᱮᱫ ᱜᱮᱭᱟ ᱵᱚᱱ ᱦᱟᱸᱜ ᱚᱱᱮ ᱠᱷᱩᱱᱴᱤ ᱦᱟᱸᱜ᱾ ᱟᱫᱚ ᱚᱱᱮ ᱵᱮᱲᱦᱟᱭ ᱛᱮᱫᱚ ᱟᱫᱚ ᱠᱚ ᱫᱟᱜᱽ ᱟᱹᱪᱩᱨ ᱠᱟᱜᱼᱟ᱾ ᱟᱨ ᱚᱸᱰᱮ ᱠᱚ ᱩᱱᱤ ᱰᱟᱝᱨᱟ ᱫᱚᱠᱚ ᱛᱚᱞ ᱠᱟᱭᱟ᱾ ᱟᱫᱚ ᱠᱚ ᱫᱟᱜᱽ ᱟᱹᱪᱩᱨ ᱠᱮᱫ᱾ ᱟᱫᱚ ᱚᱱᱟ ᱫᱟᱜᱽ ᱟᱹᱪᱩᱨ ᱵᱷᱤᱛᱨᱤ ᱨᱮᱜᱮ ᱦᱟᱸᱜ ᱩᱱᱤ ᱰᱟᱝᱨᱟ ᱢᱟᱭ ᱛᱟᱦᱮᱱᱚᱜ ᱠᱟᱱ᱾ ᱟᱫᱚ ᱩᱱᱤ ᱪᱟᱨᱦᱟᱣ ᱠᱚᱠᱚ ᱪᱟᱞᱟᱜ ᱠᱟᱱᱟ ᱦᱟᱸᱜ, ᱪᱟᱨᱦᱟᱣ ᱞᱟᱹᱜᱤᱫ᱾ ᱟᱫᱚ ᱩᱱ ᱡᱚᱠᱷᱚᱡ ᱩᱱᱤ ᱰᱟᱝᱨᱟ ᱫᱚᱭ ᱢᱮᱱᱫᱟ, ᱟᱫᱚ ᱪᱮᱫ ᱞᱮᱠᱟᱭ ᱢᱮᱱᱫᱟ ᱦᱟᱸᱜ, ᱟᱫᱚ ᱫᱮᱞᱟ ᱟᱸᱡᱚᱢ ᱯᱮ᱾ ᱵᱚᱪᱷᱚᱨ ᱵᱚᱪᱷᱚᱨ ᱫᱤᱱ ᱨᱮᱫᱚ ᱯᱟᱭᱲᱟ ᱛᱮᱫᱚᱢ ᱯᱤᱴᱟᱹᱣ ᱠᱤᱫᱤᱧ ᱢᱟᱹᱭᱨᱤ᱾ ᱵᱚᱪᱷᱚᱨ ᱵᱚᱪᱷᱚᱨ ᱫᱤᱱ ᱨᱮᱫᱚ ᱯᱟᱭᱲᱟ ᱛᱮᱫᱚᱢ ᱯᱤᱴᱟᱹᱣ ᱠᱤᱫᱤᱧ ᱢᱟᱹᱭᱨᱤ᱾ ᱛᱤᱦᱤᱧ ᱫᱚᱞᱟᱝ ᱧᱟᱯᱟᱢ ᱟᱠᱟᱱ ᱜᱟᱹᱰᱤ ᱢᱟᱹᱭᱨᱤ, ᱱᱟᱞᱚᱢ ᱞᱮᱵᱮᱫ ᱛᱤᱧ ᱦᱚ ᱢᱟᱹᱭᱨᱤ᱾ ᱛᱤᱦᱤᱧ ᱫᱚᱞᱟᱝ ᱧᱟᱯᱟᱢ ᱟᱠᱟᱱ ᱜᱟᱹᱰᱤ ᱢᱟᱹᱭᱨᱤ, ᱱᱟᱞᱚᱢ ᱞᱮᱵᱮᱫ ᱛᱤᱧ᱾ ᱦᱚᱸ, ᱱᱚᱝᱠᱟ ᱠᱟᱱᱟ ᱦᱟᱸᱜ ᱱᱚᱣᱟ ᱨᱮᱭᱟᱜ ᱫᱚ᱾ ᱟᱨᱦᱚᱸ ᱩᱱᱠᱩ ᱞᱟᱹᱜᱤᱫ ᱫᱚ ᱦᱟᱸᱜ ᱵᱚᱞᱮ ᱟᱹᱰᱤ ᱢᱚᱡᱽ᱾ ᱱᱚᱣᱟ ᱰᱟᱝᱨᱟ ᱫᱚ ᱵᱚᱞᱮ ᱚᱠᱚᱭ ᱢᱮᱛᱟᱭ ᱠᱟᱱᱟ? ᱟᱪᱪᱷᱟ᱾ ᱦᱚᱸ, ᱱᱚᱣᱟ ᱥᱮᱨᱮᱧ? ᱦᱮᱸ᱾ ᱱᱚᱣᱟ ᱫᱚ ᱰᱟᱝᱨᱟ ᱜᱮ ᱚᱱᱮ ᱠᱚ ᱛᱚᱞ ᱠᱟᱫᱮ, ᱟᱫᱚ ᱱᱩᱭ ᱫᱚ ᱩᱱᱤ ᱪᱟᱨᱦᱟᱣ ᱞᱟᱹᱜᱤᱫ ᱟᱨ ᱯᱤᱴᱷᱟᱹ ᱨᱮᱨᱮᱡ ᱞᱟᱹᱜᱤᱫ ᱫᱚ ᱵᱟᱭ ᱪᱟᱞᱟᱜ ᱠᱟᱱᱟ᱾ ᱟᱫᱚ ᱩᱱ ᱡᱚᱠᱷᱚᱡ ᱱᱚᱣᱟ ᱫᱚ ᱰᱟᱝᱨᱟ ᱫᱚᱭ ᱥᱮᱨᱮᱧ ᱞᱮᱫᱟ, ᱵᱚᱪᱷᱚᱨ ᱵᱚᱪᱷᱚᱨ ᱫᱤᱱ ᱨᱮᱫᱚ ᱯᱟᱬᱟ ᱛᱮᱫᱚᱢ ᱯᱤᱴᱟᱹᱣ ᱠᱤᱫᱤᱧ ᱢᱟᱹᱭᱨᱤ, ᱛᱮᱦᱮᱧ ᱫᱚᱞᱟᱝ ᱧᱟᱯᱟᱢ ᱟᱠᱟᱱ ᱜᱟᱹᱰᱤ ᱢᱟᱹᱭᱨᱤ, ᱱᱟᱞᱚᱢ ᱞᱮᱵᱮᱫ ᱛᱤᱧ᱾ ᱚᱱᱟ ᱫᱚ ᱚᱠᱟ ᱫᱚᱠᱚ ᱫᱟᱜ ᱠᱟᱜ, ᱚᱱᱮ ᱚᱱᱟᱜᱮ ᱜᱟᱹᱰᱤ ᱫᱚᱭ ᱢᱮᱱᱫᱟ, ᱟᱞᱚᱢ ᱞᱮᱵᱮᱫ ᱛᱤᱧᱟ᱾ ᱟᱫᱚ ᱚᱱᱛᱮ ᱠᱷᱚᱱ ᱟᱨᱦᱚᱸ ᱡᱟᱣᱟᱵ ᱥᱮᱨᱮᱧ, ᱟᱪᱪᱷᱟ, ᱱᱚᱣᱟ ᱨᱮ ᱟᱪᱪᱷᱟ ᱥᱮᱨᱮᱧ ᱛᱟᱞᱟᱝ ᱢᱮ᱾ ᱠᱷᱩᱱᱴᱟᱹᱣ ᱵᱤᱞᱤ ᱨᱮᱭᱟᱜ ᱫᱚ ᱟᱪᱪᱷᱟ ᱵᱟᱨᱭᱟ ᱥᱮᱨᱮᱧ ᱛᱟᱞᱟᱝ ᱢᱮ, ᱟᱪᱪᱷᱟ᱾ ᱢᱟ, ᱟᱹᱰᱤ ᱡᱷᱟᱹᱞᱚᱜ ᱠᱟᱱᱟ᱾ ᱚᱱᱟ ᱡᱚᱵᱟᱵ ᱥᱮᱨᱮᱧ ᱫᱚ ᱦᱟᱸᱜ ᱟᱫᱚ ᱟᱨ ᱢᱤᱫ ᱛᱟᱭᱚᱢ ᱛᱮ ᱵᱮᱱᱟᱣ ᱦᱩᱭᱩᱜᱼᱟ᱾ ᱦᱮᱸ, ᱦᱮᱸ᱾ ᱱᱚᱣᱟ ᱫᱚ᱾ ᱟᱨ ᱛᱮᱦᱮᱧ ᱫᱚ ᱤᱥᱠᱮ ᱵᱟᱫ ᱟᱨ ᱫᱚ ᱚᱸᱰᱮᱱᱟᱜ ᱟᱨ ᱢᱤᱫᱴᱮᱡ, ᱚᱱᱟ ᱚᱠᱟ ᱫᱚᱠᱚ ᱵᱤᱫ ᱞᱮᱫ ᱚᱱᱟ ᱠᱷᱩᱱᱴᱤ ᱨᱮ, ᱛᱚᱵᱮ ᱚᱱᱟ ᱠᱷᱩᱱᱴᱤ ᱨᱮᱠᱚ ᱵᱤᱫ ᱞᱮᱫᱟ, ᱚᱱᱟ ᱨᱮᱫᱚ ᱪᱚᱴ ᱨᱮᱫᱚ ᱫᱷᱩᱛᱤ, ᱟᱨᱦᱚᱸ ᱜᱟᱸᱡᱤ, ᱟᱨ ᱚᱱᱟ ᱛᱟᱞᱟ ᱧᱚᱜ ᱨᱮ ᱚᱠᱟ ᱜᱷᱟᱲᱟ, ᱟᱨ ᱚᱸᱰᱮ ᱫᱚ ᱚᱱᱟ ᱜᱷᱟᱲᱟ ᱨᱮᱫᱚ ᱡᱤᱞᱤ ᱞᱟᱹᱰᱩ ᱟᱨ ᱚᱱᱮ ᱠᱷᱩᱱᱴᱟᱹᱣ ᱦᱤᱞᱳᱜ ᱚᱠᱟ ᱯᱤᱴᱷᱟᱹ ᱠᱚᱠᱚ ᱵᱮᱱᱟᱣ ᱟᱠᱟᱫ, ᱚᱱᱟᱜᱮ᱾ ᱟᱫᱚ ᱚᱠᱚᱭ ᱫᱚ ᱚᱱᱟ ᱜᱮᱠᱚ ᱢᱮᱛᱟᱜᱼᱟ ᱪᱤᱞ ᱪᱟᱹᱣᱰᱟᱹᱞ ᱫᱚ ᱦᱟᱸᱜ᱾ ᱦᱮᱸ, ᱟᱫᱚ ᱚᱱᱟ ᱨᱮᱭᱟᱜ ᱢᱤᱫᱴᱮᱡ, ᱟᱪᱪᱷᱟ, ᱛᱷᱚᱲᱟ ᱜᱟᱱᱤᱧ ᱚᱸᱰᱮ᱾ ᱦᱮᱸ, ᱢᱟ, ᱟᱪᱪᱷᱟ᱾ ᱚᱠᱚᱭ ᱠᱚᱠᱚ ᱪᱤᱞ ᱠᱮᱫᱟ, ᱚᱠᱚᱭ ᱠᱚᱠᱚ ᱪᱟᱹᱣᱰᱟᱹᱞ ᱠᱮᱫ, ᱚᱠᱚᱭ ᱠᱚᱠᱚ ᱡᱚᱨᱟ ᱞᱟᱹᱦᱤ ᱠᱮᱫ ᱜᱚᱱᱟᱭᱚ, ᱚᱠᱚᱭ ᱠᱚᱠᱚ ᱡᱚᱲᱟ ᱨᱟᱹᱦᱤ ᱠᱮᱫ᱾ ᱱᱟᱭᱠᱮ ᱦᱟᱲᱟᱢ ᱪᱤᱞ ᱠᱮᱫᱟ, ᱯᱨᱟᱱᱤ ᱠᱚᱠᱚ ᱪᱟᱹᱣᱰᱟᱹᱞ ᱠᱮᱫ᱾ ᱱᱟᱭᱠᱮ ᱦᱟᱲᱟᱢ ᱪᱤᱞ ᱠᱮᱫᱟ, ᱯᱨᱟᱱᱤ ᱠᱚᱠᱚ ᱪᱟᱹᱣᱰᱟᱹᱞ ᱠᱮᱫ᱾ ᱡᱚᱜᱽ ᱢᱟᱹᱡᱷᱤ, ᱡᱚᱜᱽ ᱢᱟᱹᱡᱷᱤ ᱡᱚᱲᱟ ᱨᱟᱹᱦᱤ ᱠᱮᱱ ᱜᱚ ᱱᱟᱭᱚ, ᱡᱚᱜᱽ ᱢᱟᱹᱡᱷᱤ, ᱡᱚᱜᱽ ᱢᱟᱹᱡᱷᱤ ᱡᱚᱲᱟ ᱨᱟᱹᱦᱤ ᱠᱮᱱ᱾ ᱱᱚᱜᱼᱚ ᱱᱚᱝᱠᱟ ᱠᱟᱱᱟ ᱦᱟᱸᱜ ᱱᱚᱣᱟ ᱫᱚ᱾ ᱟᱫᱚ ᱠᱷᱩᱱᱴᱟᱹᱣ ᱵᱟᱫ ᱫᱚ ᱱᱟᱦᱟᱜ ᱦᱤᱡᱩᱜ ᱠᱟᱱᱟ ᱡᱟᱞᱮ, ᱦᱮᱸ? ᱦᱮᱸ, ᱦᱮᱸ, ᱡᱟᱞᱮ᱾ ᱡᱟᱞᱮ ᱢᱟᱦᱟ᱾ ᱦᱮᱸ, ᱟᱫᱚ ᱡᱟᱞᱮ ᱢᱟᱦᱟ᱾ ᱢᱟ ᱡᱟᱞᱮ ᱨᱮᱭᱟᱜ ᱦᱚᱸ᱾ ᱦᱚᱸ, ᱡᱟᱞᱮ ᱨᱮᱭᱟᱜ? ᱦᱮᱸ᱾ ᱦᱚᱞᱟ ᱛᱤᱠᱤᱱ ᱠᱷᱚᱱ ᱢᱟᱹᱭ ᱵᱟᱦᱟ ᱜᱚᱛᱚ ᱵᱟᱦᱟ ᱵᱮᱱᱟᱣ ᱤᱧ ᱢᱮᱛᱟᱢᱮ᱾ ᱦᱚᱞᱟ ᱛᱤᱠᱤᱱ ᱠᱷᱚᱱ ᱢᱟᱹᱭ ᱵᱟᱦᱟ ᱢᱟᱞᱟ ᱵᱟᱦᱟ ᱫᱚᱧ ᱢᱮᱛᱟᱢᱮ᱾ ᱵᱟᱦᱟ ᱢᱟᱞᱟ ᱵᱟᱢ ᱵᱮᱱᱟᱣ ᱞᱮᱱ ᱦᱚ ᱢᱟᱹᱭ, ᱵᱟᱦᱟ ᱢᱟᱞᱟ ᱵᱟᱢ ᱵᱮᱱᱟᱣ ᱞᱮᱱ᱾ ᱚ, ᱵᱚᱞᱮ ᱢᱮᱛᱟᱫᱮ ᱛᱟᱦᱮᱱᱟ, ᱵᱚᱞᱮ ᱵᱟᱦᱟ ᱢᱟᱞᱟ ᱵᱮᱱᱟᱣᱟᱹᱧ ᱢᱮ᱾ ᱟᱫᱚ ᱩᱱᱤ ᱠᱩᱲᱤ ᱫᱚ ᱪᱮᱫ ᱮ ᱢᱮᱱᱫᱟ? ᱦᱚᱞᱟ ᱫᱚᱞᱮ ᱠᱷᱩᱱᱴᱟᱹᱣ ᱠᱮᱱ ᱠᱚ ᱛᱤᱦᱤᱧ ᱢᱟᱞᱮ ᱡᱟᱞᱮ, ᱦᱚᱞᱟ ᱫᱚᱞᱮ ᱠᱷᱩᱱᱴᱟᱹᱣ ᱠᱮᱱ ᱠᱚ ᱛᱤᱦᱤᱧ ᱢᱟᱞᱮ ᱡᱟᱞᱮ, ᱡᱟᱡᱟᱞᱮ, ᱡᱟᱡᱟᱞᱮ ᱛᱮ ᱫᱤᱱ ᱫᱚ ᱯᱟᱨᱚᱢᱮᱱ ᱜᱚ ᱱᱟᱭᱚ, ᱡᱟᱡᱟᱞᱮ, ᱡᱟᱡᱟᱞᱮ ᱛᱮ ᱫᱤᱱ ᱫᱚ ᱯᱟᱨᱚᱢᱮᱱ᱾ ᱱᱚᱜᱼᱚᱭ ᱱᱚᱣᱟ᱾ ᱡᱟᱞᱮ ᱠᱮ ᱵᱟᱫ ᱫᱚ ᱱᱟᱦᱟᱜ ᱟᱨᱦᱚᱸ ᱦᱤᱡᱩᱜ ᱠᱟᱱᱟ, ᱦᱮᱸ, ᱵᱮᱡᱷᱟ᱾ ᱦᱟᱹᱠᱩ ᱠᱟᱴᱠᱚᱢ ᱫᱚ ᱵᱟᱝ? ᱦᱟᱹᱠᱩ ᱠᱟᱴᱠᱚᱢ ᱫᱚ ᱚᱱᱟ ᱫᱚ ᱠᱚ ᱵᱚᱞᱮ ᱠᱚ ᱤᱭᱟᱹ ᱞᱮᱫ ᱠᱚᱣᱟ ᱟᱛᱳ ᱦᱚᱲ᱾ ᱦᱮᱸ᱾ ᱦᱮᱸ, ᱜᱚᱡ ᱞᱮᱫ ᱠᱚᱣᱟ ᱠᱚ᱾ ᱟᱫᱚ ᱚᱱᱟ ᱫᱚ ᱦᱟᱸᱜ ᱟᱹᱰᱤ ᱢᱟᱨᱟᱝ ᱠᱤᱥᱟᱹ ᱢᱮᱱᱟᱜᱼᱟ᱾ ᱡᱟᱞᱮ ᱪᱮᱫᱟᱜ ᱠᱚ ᱡᱟᱞᱮ ᱞᱮᱫᱟ, ᱦᱮᱸ᱾ ᱦᱟᱹᱠᱩ ᱠᱟᱴᱠᱚᱢ ᱪᱮᱫᱟᱜ ᱠᱚ ᱧᱩᱛᱩᱢ ᱠᱟᱫᱟ, ᱟᱫᱚ ᱱᱚᱣᱟ ᱫᱚ ᱦᱟᱸᱜ ᱛᱟᱭᱚᱢ ᱛᱮ, ᱟᱪᱪᱷᱟ, ᱱᱚᱣᱟ ᱵᱚᱱ ᱞᱟᱹᱭ ᱠᱚᱣᱟ᱾ ᱟᱨ ᱛᱚᱵᱮ ᱦᱮᱸ᱾ ᱢᱩᱪᱟᱹᱫ ᱫᱚ ᱥᱟᱠᱨᱟᱛ᱾ ᱦᱮᱸ, ᱥᱟᱠᱨᱟᱛ᱾ ᱦᱮᱸ᱾ ᱟᱫᱚ ᱥᱟᱠᱨᱟᱛ ᱨᱮᱫᱚ ᱢᱤᱫᱴᱮᱡ ᱫᱚ ᱚᱠᱟ ᱫᱚ ᱵᱮᱡᱷᱟ ᱵᱚᱱ ᱛᱩᱧᱮᱫ, ᱦᱮᱸ᱾ ᱟᱨ ᱢᱤᱫᱴᱮᱡ ᱫᱚ ᱦᱟᱸᱜ ᱟᱹᱭᱩᱵ ᱥᱮᱫ ᱥᱮᱸᱫᱽᱨᱟ ᱠᱚ ᱪᱟᱞᱟᱣ ᱞᱮᱱᱟ᱾ ᱥᱮᱫᱟᱭ ᱦᱚᱲ ᱫᱚ ᱥᱟᱠᱨᱟᱛ ᱦᱤᱞᱳᱜ ᱫᱚ ᱵᱟᱹᱲᱤᱡ ᱵᱟᱹᱲᱤᱡ ᱠᱟᱛᱷᱟ ᱦᱚᱸ ᱠᱚ ᱦᱚᱦᱚᱭᱮᱫ ᱛᱟᱦᱮᱱᱟ ᱟᱵᱚᱣᱟᱜ ᱥᱟᱱᱛᱟᱞ ᱯᱟᱨᱜᱟᱱᱟ ᱨᱮᱫᱚ᱾ ᱮᱴᱟᱜ ᱥᱮᱫ ᱨᱮᱫᱚ ᱪᱮᱫ ᱞᱮᱠᱟ ᱪᱚ, ᱥᱟᱱᱛᱟᱞ ᱯᱟᱨᱜᱟᱱᱟ ᱨᱮᱫᱚ ᱥᱮᱸᱫᱽᱨᱟ ᱠᱚ ᱪᱟᱞᱟᱜ ᱠᱷᱟᱡ ᱫᱚ ᱟᱭᱳ ᱦᱚᱲ ᱞᱩᱛᱩᱨ ᱛᱩᱵᱟᱹᱫ ᱠᱚ ᱢᱮᱛᱟ ᱠᱚ ᱠᱟᱱ ᱛᱟᱦᱮᱱᱟ ᱡᱚᱜᱽ ᱢᱟᱹᱡᱷᱤ᱾ ᱟᱫᱚ ᱩᱱ ᱡᱚᱠᱷᱮᱡ ᱜᱮ ᱚᱱᱟ ᱥᱟᱠᱨᱟᱛ ᱟᱨ ᱚᱱᱟ ᱵᱟᱹᱲᱤᱡ ᱫᱚᱠᱚ ᱦᱚᱦᱚᱭᱮᱫ ᱠᱟᱱ ᱛᱟᱦᱮᱱᱟ, ᱢᱮᱱᱛᱮ ᱵᱚᱞᱮ ᱠᱩᱞᱟᱹᱭ ᱞᱟᱜᱟ᱾ ᱦᱮᱸ, ᱟᱫᱚ ᱱᱚᱣᱟ ᱠᱚᱵᱮᱱ ᱟᱸᱡᱚᱢ ᱠᱟᱜ ᱠᱷᱟᱡ, ᱯᱟᱥᱮᱡ ᱢᱤᱫ ᱵᱟᱨ ᱦᱟᱸᱜ ᱵᱩᱫᱽᱫᱷᱤᱡᱤᱵᱤ ᱠᱚ ᱢᱮᱱᱟᱜ ᱠᱚ ᱠᱷᱟᱡ, ᱱᱚᱣᱟ ᱦᱚᱸ ᱦᱟᱸᱜ ᱠᱚ ᱞᱟᱹᱭ ᱫᱟᱲᱮᱭᱟᱜᱼᱟ᱾ ᱟᱫᱚ ᱛᱤᱱᱨᱮ ᱚᱱᱟ ᱤᱭᱟᱹ ᱥᱮᱸᱫᱽᱨᱟ ᱵᱟᱠᱚ ᱪᱟᱞᱟᱜ ᱠᱟᱱᱟ, ᱟᱫᱚ ᱟᱪᱪᱷᱟ, ᱢᱤᱫᱴᱮᱡ ᱥᱮᱸᱫᱽᱨᱟ ᱨᱮᱭᱟᱜ ᱟᱨ ᱢᱤᱫᱴᱮᱡ ᱵᱮᱡᱷᱟ ᱨᱮᱭᱟᱜ᱾ ᱦᱮᱸ, ᱟᱫᱚ ᱥᱮᱸᱫᱽᱨᱟ ᱨᱮᱭᱟᱜ, ᱱᱟᱱᱫᱚ ᱫᱟᱫᱟ, ᱢᱟᱨᱟᱝ ᱫᱟᱫᱟ, ᱢᱟᱨᱟᱝ ᱵᱩᱨᱩ ᱥᱮᱸᱫᱽᱨᱟᱭᱮᱢ ᱫᱩᱠᱟᱹᱱ᱾ ᱱᱟᱱᱫᱚ ᱫᱟᱫᱟ, ᱢᱟᱨᱟᱝ ᱫᱟᱫᱟ, ᱢᱟᱨᱟᱝ ᱵᱩᱨᱩ ᱥᱮᱸᱫᱽᱨᱟᱭᱮᱢ ᱫᱩᱠᱟᱹᱱ᱾ ᱪᱤᱭᱟᱹ ᱵᱟᱦᱟ ᱪᱟᱢᱯᱟ ᱵᱟᱫᱚᱱ ᱟᱹᱜᱩ ᱛᱚᱨᱟᱭ ᱢᱮ ᱦᱚ ᱢᱟᱨᱟᱝ, ᱪᱤᱭᱟᱹ ᱵᱟᱦᱟ ᱪᱟᱢᱯᱟ ᱵᱟᱫᱚᱱ ᱟᱹᱜᱩ ᱛᱚᱨᱟᱭ ᱢᱮ᱾ ᱚᱱᱟ ᱫᱚ ᱦᱟᱸᱜ ᱩᱱᱤ ᱵᱟᱹᱦᱩ ᱠᱩᱲᱤ ᱠᱟᱱᱟᱭ, ᱟᱫᱚ ᱩᱱᱤ ᱵᱟᱦᱚᱧᱦᱟᱨ ᱛᱮᱭ ᱪᱟᱞᱟᱜ ᱠᱟᱱᱟ᱾ ᱟᱫᱚ ᱤᱧ ᱫᱚ ᱫᱟᱫᱟᱧ ᱨᱚᱲ ᱠᱮᱫᱟ, ᱚᱸᱰᱮ ᱫᱚ ᱢᱟᱨᱟᱝ ᱠᱚ ᱢᱮᱱᱟ, ᱟᱵᱮᱱ ᱫᱚ ᱢᱟᱨᱟᱝ ᱤᱡ, ᱢᱟᱨᱟᱝ ᱵᱩᱨᱩ ᱥᱮᱸᱫᱽᱨᱟ ᱵᱮᱱ ᱪᱟᱞᱟᱜ, ᱪᱤᱭᱟᱹ ᱵᱟᱦᱟ ᱪᱟᱢᱯᱟ ᱵᱟᱦᱟ ᱫᱚ ᱱᱟᱹᱜᱩ ᱛᱚᱨᱟᱭ ᱢᱮ᱾ ᱟᱫᱚ ᱩᱱᱤ ᱫᱚ ᱦᱟᱸᱜ ᱮ ᱢᱮᱱᱟ, ᱱᱟᱹᱜᱩ ᱢᱟᱹᱞᱤᱧ ᱱᱟᱹᱜᱩᱭ ᱵᱟᱹᱦᱩ, ᱪᱤᱠᱟᱹᱛᱮ ᱵᱮᱱ ᱵᱟᱦᱟᱭ, ᱪᱤᱠᱟᱹᱛᱮ ᱵᱮᱱ ᱵᱟᱦᱟ ᱢᱚᱥᱚᱫᱟ? ᱚᱱᱟ ᱫᱚ ᱦᱟᱸᱜ ᱚᱱᱠᱟ ᱠᱟᱱᱟ᱾ ᱟᱫᱚᱭ ᱢᱮᱱᱟ, ᱥᱩᱫ ᱨᱮᱞᱤᱧ ᱵᱟᱦᱟᱭᱟ, ᱜᱚᱪᱷᱟ ᱨᱮᱞᱤᱧ ᱟᱛᱟᱝᱟ, ᱥᱩᱫ ᱨᱮᱞᱤᱧ ᱵᱟᱦᱟ ᱢᱚᱥᱚᱫᱟ᱾ ᱚᱱᱟ ᱨᱮᱭᱟᱜ ᱫᱚ ᱚᱱᱠᱟ ᱠᱟᱱᱟ᱾ ᱟᱫᱚ ᱤᱱᱟᱹ ᱠᱟᱛᱮ ᱚᱱᱛᱮ ᱠᱷᱚᱡ ᱨᱩᱣᱟᱹᱲ ᱦᱮᱡ ᱠᱟᱛᱮ ᱫᱚ ᱵᱮᱡᱷᱟ ᱴᱟᱺᱰᱤ᱾ ᱟᱫᱚ ᱵᱮᱡᱷᱟ ᱴᱟᱺᱰᱤ ᱨᱮᱫᱚ ᱦᱟᱸᱜ ᱚᱠᱚᱭ ᱫᱚᱵᱚᱱ ᱛᱩᱧᱤ ᱠᱟᱱ, ᱢᱟᱹᱫᱟᱹᱭ᱾ ᱟᱨ ᱦᱟᱸᱜ ᱱᱚᱣᱟ ᱦᱚᱸ ᱟᱹᱰᱤ ᱢᱟᱨᱟᱝ ᱠᱤᱥᱟᱹ ᱢᱮᱱᱟᱜᱼᱟ, ᱪᱮᱫ ᱞᱮᱠᱟᱛᱮ ᱵᱮᱡᱷᱟ ᱦᱩᱭᱩᱜ ᱠᱟᱱᱟ, ᱪᱮᱫ ᱞᱮᱠᱟᱛᱮ ᱵᱚᱱ ᱛᱩᱧᱤ ᱠᱟᱱᱟ, ᱱᱚᱣᱟ ᱫᱚ ᱦᱟᱸᱜ ᱟᱹᱰᱤ ᱞᱟᱹᱴᱩ ᱠᱤᱥᱟᱹ ᱠᱟᱱᱟ᱾ ᱟᱫᱚ ᱱᱤᱛᱚᱜ ᱫᱚ ᱠᱷᱟᱹᱞᱤ ᱱᱚᱣᱟ ᱵᱮᱡᱷᱟ ᱛᱩᱧ ᱨᱮᱭᱟᱜ ᱪᱮᱫ ᱞᱮᱠᱟ ᱠᱚ ᱵᱷᱤᱸᱫᱟᱹᱲ ᱤᱫᱤᱭᱟ, ᱚᱱᱟᱜᱮ ᱢᱤᱫᱴᱮᱡ ᱤᱧ ᱥᱮᱨᱮᱧ ᱟᱸᱡᱚᱢᱟᱜ ᱠᱟᱱᱟ᱾ ᱠᱩᱞᱦᱤ ᱢᱩᱪᱟᱹᱫ ᱨᱮᱫᱚ ᱫᱟᱫᱟ ᱪᱤᱞᱤ ᱫᱟᱫᱟᱭ ᱛᱤᱸᱜᱩ ᱟᱠᱟᱱ? ᱠᱩᱞᱦᱤ ᱢᱩᱪᱟᱹᱫ ᱨᱮᱫᱚ ᱫᱟᱫᱟ ᱪᱤᱞᱤ ᱫᱟᱫᱟᱭ ᱛᱤᱸᱜᱩ ᱟᱠᱟᱱ? ᱪᱤᱞᱤ ᱫᱟᱫᱟᱭ ᱛᱤᱸᱜᱩ ᱟᱠᱟᱱᱟ? ᱠᱩᱞᱦᱤ ᱢᱩᱪᱟᱹᱫ ᱨᱮᱫᱚ ᱫᱟᱫᱟ ᱢᱟᱹᱫᱟᱹᱭ ᱫᱟᱫᱟᱭ ᱛᱤᱸᱜᱩ ᱟᱠᱟᱱ᱾ ᱠᱩᱞᱦᱤ ᱢᱩᱪᱟᱹᱫ ᱨᱮᱫᱚ ᱫᱟᱫᱟ ᱢᱟᱹᱫᱟᱹᱭ ᱫᱟᱫᱟᱭ ᱛᱤᱸᱜᱩ ᱟᱠᱟᱱ᱾ ᱢᱟᱹᱫᱟᱹᱭ ᱫᱚᱠᱚ ᱛᱩᱧ ᱠᱮᱫᱮ, ᱢᱟᱹᱫᱟᱹᱭ ᱫᱚ ᱯᱮ ᱴᱷᱮᱱ ᱠᱚ ᱵᱚᱸᱜᱟᱨ ᱠᱮᱫᱮᱭᱟ᱾ ᱚ ᱢᱟᱨᱟᱝ ᱢᱟᱹᱫᱟᱹᱭ ᱫᱚ ᱯᱮ ᱴᱷᱮᱱ ᱠᱚ ᱵᱚᱸᱜᱟᱨ ᱠᱮᱫᱮᱭᱟ᱾ ᱢᱟᱹᱫᱟᱹᱭ ᱫᱚᱠᱚ ᱵᱚᱸᱜᱟᱨ ᱠᱮᱫᱮ, ᱯᱮ ᱴᱷᱮᱱ ᱠᱚ ᱵᱚᱸᱜᱟᱨ ᱠᱮᱫᱮ᱾ ᱢᱟᱹᱫᱟᱹᱭ ᱫᱚᱠᱚ ᱵᱷᱤᱸᱫᱟᱹᱲ ᱠᱮᱫᱮ, ᱯᱮ ᱴᱷᱮᱱ ᱠᱚ ᱵᱚᱸᱜᱟᱨ ᱠᱮᱫᱮ᱾ ᱱᱟᱛᱩ ᱦᱚᱲ ᱞᱮᱠᱷᱟ ᱞᱮᱠᱷᱟ ᱦᱚᱲ ᱴᱷᱮᱱ ᱠᱚ ᱟᱫᱮ, ᱞᱮᱠᱷᱟ ᱞᱮᱠᱷᱟ ᱦᱚᱲ ᱴᱷᱮᱱ ᱠᱚ ᱡᱤᱢᱟ ᱠᱟᱫᱮᱭᱟ᱾ ᱟᱫᱚ ᱱᱮᱜᱼᱮ ᱱᱚᱣᱟ ᱠᱟᱱᱟ ᱦᱟᱸᱜ ᱢᱚᱬᱮ ᱢᱟᱦᱟ ᱨᱮᱭᱟᱜ ᱟᱵᱚᱣᱟᱜ ᱥᱮᱨᱮᱧ ᱫᱚ᱾ ᱦᱚᱸ, ᱱᱚᱝᱠᱟ ᱠᱟᱱᱟ ᱦᱟᱸᱜ ᱛᱮᱦᱮᱧᱟᱜ ᱫᱚ᱾ ᱛᱚᱵᱮ ᱥᱟᱱᱟᱢ ᱧᱮᱧᱮᱞᱤᱭᱟᱹ ᱠᱚ, ᱤᱧ ᱥᱚᱸᱜᱮ ᱛᱮ ᱛᱟᱦᱮᱸ ᱠᱟᱱᱟ ᱦᱟᱣᱟᱞᱫᱟᱨ ᱥᱤᱵᱪᱚᱨᱚᱱ ᱥᱚᱨᱮᱱ᱾ ᱟᱨ ᱛᱚᱵᱮ ᱱᱚᱜᱼᱚᱭ ᱛᱮᱦᱮᱧᱟᱜ ᱚᱠᱟ ᱥᱮᱨᱮᱧ ᱟᱸᱡᱚᱢ ᱦᱚᱪᱚ ᱠᱮᱫ ᱵᱚᱱ ᱟᱵᱚ ᱫᱤᱥᱚᱢ ᱦᱚᱲ, ᱟᱫᱚ ᱪᱮᱫ ᱞᱮᱠᱟ ᱯᱮ ᱟᱹᱭᱠᱟᱹᱣ ᱠᱮᱫᱟ? ᱟᱨ ᱡᱩᱫᱤ ᱯᱮ ᱠᱩᱥᱤᱭᱟᱫᱟ ᱢᱮᱱᱠᱷᱟᱱ ᱞᱟᱭᱤᱠ ᱯᱮ, ᱟᱨ ᱵᱟᱯᱮ ᱠᱩᱥᱤᱭᱟᱜ ᱠᱷᱟᱡ ᱫᱚ ᱰᱤᱥᱞᱟᱭᱤᱠ ᱯᱮ᱾ ᱟᱨ ᱟᱯᱮᱭᱟᱜ ᱢᱚᱱᱮ ᱨᱮ ᱡᱟᱦᱟᱱᱟᱜ ᱠᱟᱛᱷᱟ ᱢᱮᱱᱟᱜ ᱠᱷᱟᱡ ᱚᱱᱟ ᱤᱧ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱢᱟ ᱛᱚᱵᱮ ᱧᱟᱯᱟᱢ ᱵᱚᱱ ᱦᱟᱸᱜ ᱞᱟᱦᱟ ᱥᱮᱱᱟᱜ ᱵᱷᱤᱰᱤᱭᱳ ᱨᱮ᱾ ᱟᱨ ᱱᱤᱛᱚᱜ ᱫᱚ ᱵᱤᱫᱟᱹ ᱤᱢᱟᱹᱧ ᱯᱮ ᱮᱱᱛᱮ᱾ ᱢᱟ ᱢᱩᱪᱟᱹᱫ ᱨᱮ ᱟᱨᱦᱚᱸ ᱡᱚᱛᱚ ᱠᱚ ᱡᱚᱦᱟᱨ᱾